ᱯᱟᱴ ᱪᱮᱞᱟ ᱠᱟᱱᱟᱭ ᱢᱟᱱᱚᱛᱟᱱ ᱨᱚᱵᱤ ᱞᱳᱪᱚᱱ ᱦᱟᱸᱥᱫᱟ ᱜᱚᱢᱠᱮ᱾ ᱦᱟᱱᱮ ᱜᱩᱨᱩ ᱜᱚᱢᱠᱮ ᱥᱟᱶ ᱫᱩᱲᱩᱵ ᱛᱤᱸᱜᱩ ᱠᱟᱛᱮ ᱱᱚᱜᱼᱚᱭ ᱡᱮ ᱟᱵᱚᱣᱟᱜ ᱡᱟᱦᱟᱸ ᱥᱟᱱᱛᱟᱞᱤ ᱢᱤᱰᱤᱭᱟᱢ ᱨᱮᱱᱟᱜ ᱡᱟᱦᱟᱸ ᱚᱞ ᱡᱟᱦᱟᱸᱭ ᱛᱮᱭᱟᱨ ᱟᱠᱟᱫᱟ ᱜᱩᱨᱩ ᱜᱚᱢᱠᱮ, ᱩᱱᱤ ᱡᱟᱦᱟᱸ ᱯᱟᱴ ᱪᱮᱞᱟ ᱱᱚᱰᱮ ᱟᱵᱚ ᱛᱮᱦᱮᱧ ᱱᱚᱣᱟ ᱥᱟᱨᱦᱟᱣᱱᱟ ᱟᱠᱷᱲᱟ ᱨᱮᱵᱚᱱ ᱧᱟᱢ ᱟᱠᱟᱫᱮᱭᱟ᱾ ᱟᱫᱚ ᱩᱱᱤᱭᱟᱜ ᱢᱚᱪᱟ ᱠᱷᱚᱱ ᱜᱮ ᱢᱤᱫ ᱵᱟᱨ ᱠᱟᱛᱷᱟ ᱛᱮᱦᱮᱧᱟᱜ ᱱᱚᱣᱟ ᱟᱠᱷᱲᱟ ᱨᱮᱱᱟᱜ ᱠᱟᱹᱢᱤ ᱦᱚᱨᱟ ᱤᱫᱤ ᱠᱟᱛᱮ ᱢᱤᱫ ᱵᱟᱨ ᱠᱟᱛᱷᱟ ᱵᱚᱱ ᱟᱸᱡᱚᱢᱟ᱾ ᱚᱱᱟᱛᱮ ᱛᱮᱦᱮᱧ ᱱᱩᱭ ᱜᱚᱢᱠᱮ ᱟᱵᱚ ᱛᱟᱞᱟᱨᱮ ᱞᱟᱹᱭ ᱞᱟᱜᱟᱫ ᱱᱮᱦᱚᱨᱚᱜ ᱠᱟᱱᱟ, ᱢᱟᱱᱚᱛᱟᱱ ᱨᱚᱵᱤ ᱞᱳᱪᱚᱱ ᱦᱟᱸᱥᱫᱟ ᱜᱚᱢᱠᱮ᱾ ᱡᱚᱦᱟᱨ᱾ ᱛᱮᱦᱮᱧ ᱮᱱᱟᱱ ᱨᱮ ᱞᱟᱹᱭ ᱞᱮᱠᱟ, ᱟᱵᱚ ᱥᱟᱶᱛᱮ ᱟᱵᱚᱨᱮᱱ ᱵᱚᱸᱜᱟ ᱵᱩᱨᱩ ᱦᱚᱸ ᱢᱮᱱᱟᱜ ᱟᱠᱟᱫ ᱠᱚᱣᱟ᱾ ᱟᱵᱚ ᱠᱚ ᱧᱮᱞᱮᱫ ᱵᱚᱱᱟ, ᱟᱸᱡᱚᱢᱮᱫᱼᱟ ᱠᱚ, ᱟᱨ ᱫᱟᱨᱟᱝ ᱫᱟᱲᱮ ᱠᱚ ᱪᱟᱞ ᱟᱵᱚᱱ ᱠᱟᱱᱟ᱾ ᱚᱱᱟ ᱞᱮᱠᱟᱛᱮ ᱱᱩᱭ ᱢᱟᱹᱭ ᱛᱟᱵᱚ, ᱫᱤᱫᱤ ᱛᱟᱵᱚ ᱥᱟᱱᱛᱟᱲᱤ ᱚᱞᱪᱤᱠᱤ ᱛᱮ ᱮᱢ ᱠᱟᱛᱮ, ᱦᱮᱸ? ᱥᱟᱱᱛᱟᱲᱤ ᱚᱞᱪᱤᱠᱤ ᱛᱮ ᱮᱢ ᱠᱟᱛᱮ ᱱᱩᱭ ᱱᱚᱝᱠᱟᱱ ᱢᱤᱫᱴᱟᱝ ᱚᱨᱡᱚᱭ ᱟᱹᱜᱩ ᱫᱟᱲᱮ ᱠᱟᱣᱫᱟ᱾ ᱛᱟᱨ ᱠᱷᱚᱱ ᱥᱟᱨᱦᱟᱣᱮ ᱠᱟᱱᱟ ᱵᱚᱱ᱾ ᱟᱨ ᱱᱚᱣᱟ ᱨᱮᱱ ᱵᱮᱱᱟᱣᱤᱡ ᱯᱚᱱᱰᱤᱛ ᱨᱚᱜᱷᱩᱱᱟᱛᱷ ᱢᱩᱨᱢᱩ, ᱢᱟᱨᱟᱝ ᱵᱩᱨᱩ, ᱡᱟᱦᱮᱨ ᱮᱨᱟ, ᱢᱚᱬᱮ ᱛᱩᱨᱩᱭ ᱠᱚ, ᱞᱤᱴᱟᱹ ᱜᱚᱸᱥᱟᱭ, ᱞᱟᱣ ᱞᱟᱥᱟᱱ, ᱞᱩᱜᱩ ᱥᱩᱥᱩ, ᱠᱟᱹᱨᱢᱩ ᱫᱷᱚᱨᱢᱩ, ᱰᱟᱹᱝᱨᱤ ᱯᱩᱲᱜᱤ, ᱦᱤᱥᱤ ᱰᱩᱝᱨᱤ, ᱥᱤᱛᱟᱹ ᱥᱩᱠᱨᱤ, ᱡᱟᱦᱟᱸ ᱵᱤᱨ ᱵᱟᱱᱴᱟ ᱥᱤᱫᱩ ᱠᱟᱹᱱᱦᱩ, ᱵᱤᱨᱥᱟᱹ, ᱛᱤᱞᱠᱟᱹ, ᱠᱚᱵᱤ ᱠᱳᱭᱮᱞ, ᱯᱚᱧᱪᱟᱱᱚᱱ, ᱥᱟᱢᱯᱟ ᱥᱚᱱᱟ, ᱡᱤᱛᱩ ᱵᱟᱹᱠᱤᱞᱟᱞ, ᱜᱩᱨᱩ ᱵᱤᱨ ᱢᱩᱨᱢᱩ, ᱡᱤᱛᱩ ᱥᱚᱨᱮᱱ, ᱥᱤᱥᱤᱨ ᱢᱩᱨᱢᱩ, ᱥᱟᱱᱟᱢ ᱵᱚᱸᱜᱟ ᱵᱩᱨᱩ ᱠᱚ᱾ ᱟᱨ ᱛᱮᱦᱮᱧ ᱯᱚᱱᱰᱤᱛ ᱨᱚᱜᱷᱩᱱᱟᱛᱷ ᱢᱩᱨᱢᱩ, ᱟᱭᱳ ᱱᱚᱦᱟ ᱢᱩᱨᱢᱩ, ᱩᱱᱠᱤᱱᱟᱜ ᱡᱟᱸᱜᱟ ᱯᱚᱭᱨᱟᱱᱤ ᱨᱮ ᱜᱚᱰ ᱡᱚᱦᱟᱨ᱾ ᱟᱨ ᱥᱟᱶᱛᱮ ᱟᱹᱠᱤᱱ ᱡᱟᱦᱟᱸ ᱠᱤᱱ ᱵᱮᱱᱟᱣ ᱟᱠᱟᱫ, ᱟᱹᱠᱤᱱ ᱡᱟᱦᱟᱸ ᱠᱤᱱ ᱵᱮᱱᱟᱣ ᱟᱠᱟᱫ ᱟᱹᱫᱤᱵᱟᱹᱥᱤ ᱥᱟᱶᱛᱟ ᱪᱮᱫ ᱞᱟᱠᱪᱟᱨ ᱥᱮᱢᱞᱮᱫ, Adivasi Social Education and Culture Association, ᱱᱚᱣᱟ ᱨᱮᱱ ᱠᱟᱹᱢᱤᱭᱟᱱ ᱠᱚ ᱟᱨ ᱛᱮᱦᱮᱧ ᱱᱚᱣᱟ ᱪᱤᱠᱤ ᱫᱚ ᱱᱚᱣᱟ ᱛᱮᱵᱚ ᱚᱞᱚᱜ ᱠᱟᱱᱟ᱾ ᱛᱮᱦᱮᱧ 29 ᱨᱟᱡᱽᱡᱚ ᱨᱮ, ᱵᱷᱟᱨᱚᱛᱵᱚᱨᱥᱚ ᱨᱮ ᱮᱠᱢᱟᱛᱨᱚ ᱯᱚᱥᱪᱤᱢ ᱵᱟᱝᱞᱟ ᱨᱮᱜᱮ ᱯᱨᱟᱭᱢᱟᱨᱤ ᱠᱷᱚᱱ ᱤᱭᱩᱱᱤᱵᱷᱟᱨᱥᱤᱴᱤ ᱫᱷᱟᱹᱵᱤᱡ ᱚᱞ ᱯᱟᱲᱦᱟᱣ ᱱᱚᱣᱟ ᱛᱮ ᱮᱦᱚᱵ ᱟᱠᱟᱱᱟ᱾ ᱱᱚᱣᱟ ᱫᱚ ᱵᱷᱟᱨᱚᱛᱵᱚᱨᱥᱚ ᱨᱮ ᱟᱨ ᱦᱚᱸ ᱩᱲᱤᱥᱥᱟ ᱨᱮ, ᱡᱷᱟᱲᱠᱷᱚᱸᱰ ᱨᱮ ᱟᱨ ᱚᱠᱟᱴᱟᱜ ᱥᱴᱮᱴ ᱨᱮᱦᱚᱸ ᱵᱟᱭ ᱮᱦᱚᱵ ᱟᱠᱟᱱᱟ᱾ ᱟᱫᱚ ᱱᱚᱰᱮᱱ ᱠᱚ ᱠᱟᱹᱢᱤᱭᱟᱱ ᱠᱚ ᱦᱚᱲ ᱞᱟᱹᱭ ᱜᱟᱱᱚᱜᱼᱟ, ᱟᱹᱰᱤ ᱠᱚ ᱫᱩᱠ ᱨᱚᱲᱟ ᱟᱨ ᱥᱚᱨᱠᱟᱨ ᱦᱚᱸᱠᱚ ᱵᱟᱲᱟᱭ ᱦᱚᱪᱚ ᱫᱟᱲᱮ ᱠᱟᱣᱫᱮᱭᱟ, ᱵᱩᱡᱷᱟᱹᱣ ᱦᱚᱪᱚ ᱫᱟᱲᱮ ᱠᱟᱣᱫᱮᱭᱟ, ᱩᱱᱤ ᱦᱚᱸ ᱵᱩᱡᱷᱟᱹᱣ ᱠᱟᱜᱼᱟ ᱟᱨ ᱥᱚᱨᱠᱟᱨ ᱦᱚᱸᱭ ᱵᱟᱛᱟᱣ ᱠᱟᱜᱼᱟᱭ ᱟᱨ ᱪᱟᱞᱟᱣᱮᱫᱼᱟᱭ᱾ ᱱᱤᱭᱟᱹ ᱢᱟᱲᱟᱝ ᱨᱮ ᱫᱩᱲᱩᱵ ᱡᱚᱠᱷᱟᱡ, ᱜᱟᱞᱢᱟᱨᱟᱣ ᱡᱚᱠᱷᱟᱡ, ᱜᱟᱞᱢᱟᱨᱟᱣ ᱮᱱᱟ, ᱟᱭᱳ ᱟᱭᱳ ᱛᱟᱹᱠᱤᱱ ᱞᱟᱹᱭ ᱠᱮᱜᱼᱟ, ᱟᱹᱞᱤᱧ ᱫᱚ ᱴᱷᱤᱠ ᱵᱟᱹᱞᱤᱧ ᱜᱚᱴᱟ ᱫᱟᱲᱮ ᱠᱟᱣᱫ ᱛᱟᱦᱮᱸᱫ, ᱢᱮᱱᱠᱷᱟᱱ ᱢᱟᱹᱭ ᱟᱡ ᱛᱮᱜᱮ ᱜᱚᱴᱟᱣ ᱟᱹᱱᱤᱡ ᱟᱨ ᱱᱚᱣᱟ ᱦᱚᱨ ᱛᱮ ᱦᱮᱡ ᱮᱱᱟᱭ᱾ ᱡᱟᱭᱦᱳᱠ, ᱟᱨᱦᱚᱸ ᱱᱚᱝᱠᱟᱱᱟᱜ ᱢᱤᱫᱴᱟᱝ ᱡᱟᱭᱜᱟ ᱨᱮ ᱥᱮᱴᱮᱨ ᱮᱱᱟ᱾ ᱛᱮᱦᱮᱧ ᱤᱧ ᱱᱚᱰᱮ ᱡᱟᱭᱦᱳᱠ ᱛᱤᱱᱟᱹᱜ ᱫᱤᱱ ᱜᱟᱱ ᱟᱯᱮ ᱠᱚᱧ ᱯᱟᱲᱦᱟᱣ ᱵᱟᱲᱟᱭᱮᱫ ᱯᱮᱭᱟ, ᱢᱤᱫᱴᱟᱝ ᱠᱟᱛᱷᱟᱧ ᱞᱟᱹᱭᱮᱫ ᱯᱮ ᱛᱟᱦᱮᱸᱫ ᱤᱧ, ᱭᱚᱫ ᱜᱚᱨᱵᱷᱮ ᱡᱟᱭᱟᱛᱮ ᱡᱚᱱᱛᱩᱨᱫᱚᱥᱟ ᱥᱱᱮᱦᱚᱝ ᱡᱩᱦᱳᱛᱤ ᱥᱟ ᱥᱟᱠᱠᱷᱟᱫᱤᱥᱚᱨᱤ ᱢᱟᱛᱟ ᱠᱩᱦᱚᱥᱤ ᱢᱟᱛᱨᱤᱥᱚᱢᱚᱠᱩᱨᱩ ᱢᱟᱛᱟ ᱫᱷᱚᱨᱚᱱᱤ ᱫᱚᱭᱟ ᱫᱩᱠᱠᱷᱚ ᱦᱚᱱᱛᱮ ᱳᱢ ᱱᱟᱢᱟᱱᱚ ᱯᱚᱧᱪᱚᱵᱤᱝᱥᱚᱛᱤ᱾ ᱞᱟᱹᱭᱮᱫ ᱯᱮ ᱛᱟᱦᱮᱸᱫ ᱤᱧ, ᱡᱟᱦᱟᱸᱭᱟᱜ ᱜᱚᱨᱵᱷᱚ ᱫᱷᱟᱨᱚᱱ ᱨᱮ 10 ᱢᱟᱥ 10 ᱫᱤᱱ ᱛᱟᱦᱮᱸ ᱠᱟᱛᱮ ᱱᱚᱣᱟ ᱫᱷᱟᱹᱨᱛᱤ ᱨᱮ ᱵᱷᱩᱢᱤᱥᱴᱚ ᱚᱪᱤᱛᱚᱭᱮᱱᱟᱭ, ᱩᱱᱤ ᱞᱮᱠᱟᱱᱤᱡ ᱜᱩᱨᱩ ᱫᱚ ᱱᱚᱣᱟ ᱫᱷᱟᱹᱨᱛᱤ ᱯᱩᱨᱤ ᱨᱮ ᱚᱠᱚᱭ ᱦᱚᱸ ᱵᱟᱹᱱᱩᱜ ᱟᱠᱟᱫ ᱠᱚᱣᱟ᱾ ᱯᱤᱛᱟ ᱫᱷᱚᱨᱢᱚ, ᱯᱤᱛᱟ ᱠᱚᱨᱢᱚ, ᱯᱤᱛᱟ ᱦᱤ ᱯᱚᱨᱚᱢᱚ ᱛᱚᱯᱚ᱾ ᱟᱯᱮ ᱚᱲᱟᱜ ᱠᱷᱚᱱᱟᱜ ᱡᱚᱠᱷᱚᱱ ᱯᱚᱨᱤᱠᱠᱷᱟ ᱯᱮ ᱥᱮᱱᱚᱜᱼᱟ, ᱚᱲᱟᱜ ᱠᱷᱚᱱᱟᱜ ᱡᱚᱠᱷᱚᱱ ᱦᱳᱥᱴᱮᱞ ᱯᱮ ᱪᱟᱞᱟᱜᱼᱟ, ᱟᱨ ᱚᱱᱠᱟᱱᱟᱜ ᱥᱟᱹᱜᱩᱱ ᱠᱟᱹᱢᱤ ᱯᱮ ᱪᱟᱞᱟᱜᱼᱟ, ᱟᱭᱳᱼᱵᱟᱵᱟ ᱫᱚ ᱵᱚᱱ ᱡᱚᱦᱟᱨ ᱦᱚᱴᱚ ᱟᱠᱚ ᱯᱮ᱾ ᱞᱟᱹᱭᱟᱫ ᱯᱮ ᱛᱟᱦᱮᱸᱫ ᱥᱮ ᱵᱟᱝ? ᱞᱟᱹᱭ ᱞᱮᱫᱟᱹᱧ ᱥᱮ ᱵᱟᱝ? ᱦᱮᱸ? ᱞᱟᱹᱭ ᱞᱤᱫᱟᱹᱧ, ᱦᱮᱸ? ᱟᱫᱚ ᱛᱮᱦᱮᱧ ᱯᱳᱭᱞᱳ ᱟᱵᱚᱨᱮᱱ ᱱᱩᱱᱟᱹᱜ ᱦᱚᱲ ᱵᱚᱱ ᱫᱩᱲᱩᱵ ᱟᱠᱟᱱᱟ, ᱡᱩᱫᱤ ᱡᱚᱛᱚ ᱵᱚᱱ ᱠᱩᱞᱤ ᱵᱚᱱᱟ, ᱢᱤᱫᱴᱟᱝ ᱠᱩᱠᱞᱤᱧ ᱥᱮᱴᱮᱨᱟ ᱡᱮ ᱟᱵᱚᱨᱮᱱ ᱯᱳᱭᱞᱳ ᱥᱤᱠᱠᱷᱟ ᱜᱩᱨᱩ ᱫᱚ ᱚᱠᱚᱭ ᱠᱟᱱ ᱛᱟᱵᱚᱱᱟᱭ? ᱟᱭᱳ᱾ ᱟᱭᱳ᱾ The mother is the first teacher of her children. ᱮᱸᱜᱟᱛ ᱜᱮ ᱦᱩᱭᱩᱜ ᱠᱟᱱᱟᱭ ᱜᱤᱫᱽᱨᱟᱹ ᱨᱮᱱ ᱮᱛᱚᱦᱚᱵ ᱢᱟᱥᱴᱟᱨ᱾ মায়ের কোল শিশুর প্রথম বিদ্যালয়। ᱠᱳᱞ ᱢᱟᱱᱮ ᱦᱚᱵᱚᱨ, ᱟᱭᱳᱣᱟᱜ ᱦᱚᱵᱚᱨ ᱜᱮ, ᱚᱱᱟ ᱦᱚᱵᱚᱨ ᱜᱮ ᱛᱟᱭ ᱯᱳᱭᱞᱳ ᱤᱛᱩᱱ ᱟᱥᱲᱟ᱾ ᱞᱟᱹᱴᱩ ᱠᱟᱛᱮ ᱩᱱᱤ ᱫᱚ ᱚ, ᱟ, ᱠᱚ, ᱠᱷᱚ, ABCD, ᱚ, ᱚᱛ ᱡᱟᱦᱟᱱᱟᱜ ᱜᱮ ᱪᱮᱫ ᱮᱫᱟᱭ᱾ ᱢᱮᱱᱠᱷᱟᱱ ᱵᱩᱜᱤ ᱵᱟᱹᱲᱤᱡ, ᱞᱚᱞᱚ ᱨᱮᱭᱟᱲ, ᱦᱮᱸ, ᱵᱩᱵᱩ, ᱱᱚᱣᱟ ᱫᱚ ᱟᱞᱚ, ᱱᱚᱣᱟ ᱫᱚ ᱜᱮᱜᱮᱫᱼᱟ, ᱱᱚᱣᱟ ᱵᱷᱤᱱᱴᱤ ᱨᱟᱜ ᱞᱟᱹᱜᱤᱫᱚᱜ ᱠᱟᱱᱟ, ᱰᱤᱵᱟᱹ ᱵᱟᱹᱛᱤ ᱡᱩᱞᱩᱜ ᱠᱟᱱᱟ, ᱚᱱᱟᱭ ᱟᱹᱣᱥᱨᱟᱹᱣ ᱞᱟᱹᱜᱤᱫ ᱥᱟᱵ ᱞᱟᱹᱜᱤᱫᱚᱜ ᱠᱟᱱᱟᱭ, ᱚᱱᱮ ᱢᱟᱱᱟᱭᱮ ᱠᱟᱱᱟ᱾ ᱚᱠᱚᱭᱮ ᱢᱟᱱᱟᱭᱮ ᱠᱟᱱᱟ? ᱟᱭᱳ ᱜᱮ᱾ ᱛᱟᱦᱞᱮ ᱩᱱᱤ ᱜᱮ ᱢᱟᱨᱟᱝ ᱢᱟᱪᱮᱫ ᱠᱟᱱᱟᱭ ᱩᱱᱤ ᱫᱚ᱾ ᱟᱫᱚ ᱧᱮᱞ ᱯᱮ, ᱱᱚᱜᱼᱚᱭ ᱱᱤᱛᱚᱜ ᱱᱚᱰᱮ ᱵᱚᱱ ᱧᱮᱞᱮᱜᱼᱟ, ᱮᱱᱟᱱᱮ ᱦᱮᱡ ᱞᱮᱱᱟᱭ ᱱᱚᱰᱮ ᱢᱤᱫᱴᱟᱝ ᱪᱤᱞᱤ ᱥᱩᱥᱟᱱᱛᱚ ᱯᱟᱲᱦᱟᱜ ᱠᱟᱱ ᱛᱟᱵᱚᱱᱟ ᱥᱮ? ᱦᱮᱸ? ᱩᱱᱤ ᱟᱡ ᱫᱟᱫᱟ ᱢᱟᱫᱽᱫᱷᱚᱢᱤᱠ ᱮᱢ ᱠᱮᱫᱟᱭ᱾ ᱚᱱᱠᱟ 250 ᱜᱟᱱᱮ ᱧᱟᱢ ᱠᱟᱫᱟ᱾ ᱦᱮᱸ ᱥᱮ? ᱥᱩᱥᱟᱱᱛᱚ, ᱥᱩᱥᱟᱱᱛᱚ, ᱮᱱᱟᱱ ᱜᱟᱞᱢᱟᱨᱟᱣ ᱠᱮᱫ ᱫᱚ ᱫᱟᱫᱟ, ᱛᱤᱱᱟᱹᱜ ᱧᱟᱢ ᱠᱟᱫᱟ ᱱᱟᱢᱵᱟᱨ? ᱦᱮᱸ? ᱦᱮᱸ? ᱮ ᱯᱨᱚᱠᱟᱥ ᱟᱡ ᱫᱟᱫᱟ᱾ ᱮ ᱯᱨᱚᱠᱟᱥ, ᱩᱠᱩᱨ ᱚᱠᱟᱨᱮ ᱢᱮᱱᱟᱭᱟ? ᱢᱟ ᱛᱤᱸᱜᱩᱱ ᱢᱮ᱾ ᱦᱮᱸ, ᱫᱟᱫᱟ ᱛᱤᱱᱟᱹᱜ ᱱᱟᱢᱵᱟᱨᱮ ᱧᱟᱢ ᱠᱟᱫᱟ? 271᱾ 271᱾ 271 ᱧᱟᱢ ᱠᱟᱫᱟ᱾ 271 ᱧᱟᱢ ᱠᱟᱜᱼᱟ᱾ ᱟᱫᱚ ᱴᱷᱤᱠ ᱜᱮᱭᱟ᱾ ᱟᱫᱚ ᱱᱚᱰᱮ ᱵᱟᱨᱭᱟ ᱠᱩᱲᱤ ᱜᱤᱫᱽᱨᱟᱹ ᱠᱤᱱ ᱟᱨᱦᱚᱸ ᱢᱟᱫᱽᱫᱷᱚᱢᱤᱠ ᱠᱤᱱ ᱯᱟᱥ ᱠᱮᱫᱟ᱾ ᱚᱠᱚᱭ 252, 233 ᱚᱱᱠᱟ ᱠᱤᱱ ᱧᱟᱢ ᱠᱮᱫᱟ᱾ ᱡᱟᱭᱦᱳᱠ, ᱩᱱᱠᱤᱱᱟᱜ ᱟᱨᱦᱚᱸ ᱤᱪᱪᱷᱟᱹ ᱛᱟᱹᱠᱤᱱ ᱥᱟᱱᱛᱟᱲ ᱛᱮᱞᱤᱧ ᱯᱟᱲᱦᱟᱜᱼᱟ ᱱᱤᱭᱟᱹ 11 ᱠᱞᱟᱥ ᱠᱷᱚᱱᱟᱜ᱾ ᱤᱱᱟᱹ ᱦᱚᱸ ᱵᱷᱟᱜᱮ ᱩᱭᱦᱟᱹᱨ ᱛᱟᱹᱠᱤᱱ ᱜᱮ ᱱᱚᱣᱟ ᱫᱚ᱾ ᱟᱫᱚ ᱱᱚᱣᱟ ᱱᱟᱜ ᱠᱷᱟᱱ ᱟᱵᱚ ᱜᱟᱨᱡᱮᱱ ᱠᱷᱚᱱᱟᱜ ᱦᱚᱸ ᱵᱟᱵᱚ ᱥᱤᱫᱽᱫᱷᱟᱱᱛᱚ ᱫᱟᱲᱮᱭᱟᱜ ᱠᱟᱱᱟ᱾ ᱡᱩᱫᱤᱢ ᱞᱟᱹᱭᱟ, ᱢᱟ ᱚ ᱟᱨ ᱦᱨᱚᱥᱥᱚ ᱩ ᱫᱤᱨᱜᱷᱚ ᱩ, ᱚᱱᱟ ᱫᱚᱭ ᱵᱩᱡᱷᱟᱹᱣ ᱮᱫᱟ ᱟᱹᱰᱤ ᱥᱚᱦᱚᱡ, ᱥᱚᱞᱦᱮ ᱜᱮ, ᱵᱟᱹᱧ ᱵᱟᱲᱟᱭ ᱨᱮᱦᱚᱸ᱾ ᱡᱩᱫᱤᱢ ᱢᱮᱛᱟᱭᱟ, "ᱚ ᱚᱛ ᱞᱟᱹᱭ ᱢᱮᱥᱮ", ᱢᱮᱱᱫᱟᱭ, "ᱚ ᱚᱛ ᱫᱚ ᱚ ᱜᱤᱧ ᱞᱟᱹᱭ ᱠᱮᱫᱟ᱾" ᱞᱟᱹᱭ ᱢᱮᱥᱮ ᱚ ᱚᱛ, ᱢᱮᱱᱫᱟᱭ, "ᱚ ᱚᱛ ᱫᱚ ᱚᱧ ᱞᱟᱹᱭ ᱠᱮᱫᱟ᱾" ᱟᱪᱪᱷᱟ, ᱞᱟᱹᱭ ᱫᱟᱲᱮᱭᱟᱜ ᱠᱟᱱᱟ ᱥᱮ ᱵᱟᱝ? ᱞᱟᱹᱭ ᱫᱟᱲᱮᱭᱟᱜ ᱠᱟᱱᱟ ᱥᱮ ᱵᱟᱝ? ᱞᱟᱹᱭ ᱫᱟᱭ᱾ ᱢᱟᱱᱮ ᱧᱮᱞ ᱠᱟᱛᱮ ᱜᱮ ᱵᱚᱛᱚᱨ ᱠᱟᱱᱟ, ᱟᱢᱟᱨ ᱫᱟᱨᱟ ᱮᱴᱟ ᱥᱚᱢᱵᱷᱚᱵ ᱱᱚᱭ᱾ ᱩᱱᱤ ᱵᱩᱡᱷᱟᱹᱣ ᱡᱚᱝ ᱠᱟᱱᱟᱭ, ᱢᱮᱱᱫᱟ, "ᱚ ᱚᱛ ᱫᱚ ᱚ ᱜᱤᱧ ᱞᱟᱹᱭ ᱠᱮᱫᱟ᱾" ᱢᱟ ᱪᱮᱫ ᱵᱚ ᱵᱩᱡᱷᱟᱹᱣ ᱫᱟ ᱚᱱᱟ? ᱞᱟᱹᱭ ᱫᱟᱲᱮᱭᱟᱜᱼᱟ ᱥᱮ ᱵᱟᱝ? ᱡᱩᱫᱤ ᱢᱮᱱ ᱠᱮᱭᱟ, "ᱟᱲᱟᱝ ᱜᱮ ᱵᱟᱝ ᱩᱞᱴᱟᱹᱜ ᱠᱟᱱ ᱛᱤᱧ ᱫᱚ, ᱪᱤᱠᱟᱹᱛᱤᱧ ᱞᱟᱹᱭᱟ?" ᱮᱸᱰᱮᱠᱷᱟᱱ ᱵᱚᱱ ᱵᱟᱛᱟᱣ ᱠᱮᱭᱟ᱾ ᱚ ᱚᱛᱮᱢ ᱞᱟᱹᱭᱮᱜᱼᱟ᱾ ᱟᱫᱚ ᱚᱱᱟ ᱚᱱᱠᱟᱱᱟᱜ ᱟᱵᱚ ᱱᱤᱛᱚᱜ ᱫᱚ ᱟᱹᱰᱤ ᱰᱷᱮᱨ ᱜᱮᱠᱚ ᱢᱟᱥᱴᱟᱨ ᱠᱟᱱᱟ᱾ ᱟᱨ ᱥᱟᱱᱛᱟᱲ ᱢᱟᱥᱴᱟᱨ ᱠᱷᱚᱱᱟᱜ ᱱᱩᱠᱩ ᱚᱞᱪᱤᱠᱤ ᱨᱮ ᱵᱟᱝᱞᱟ ᱢᱟᱥᱴᱟᱨ ᱠᱚ ᱰᱷᱮᱨ ᱠᱟᱱᱟ ᱠᱚ᱾ ᱟᱫᱚᱧ ᱢᱚᱱᱮᱭᱮᱫᱼᱟ, ᱪᱮᱫᱟᱜ ᱠᱚ ᱰᱷᱮᱨ ᱮᱱᱟ? ᱟᱫᱚᱧ ᱢᱮᱱᱮᱫᱼᱟ, ᱨᱤᱠᱨᱩᱴᱢᱮᱱᱴ ᱨᱮ ᱩᱱᱠᱩ ᱜᱮ ᱦᱮᱱᱟᱜ ᱠᱚᱣᱟ ᱛᱚ, ᱟᱠᱚᱨᱮᱱ ᱜᱮ, ᱩᱱᱠᱩ ᱜᱮ ᱯᱟᱞᱮᱱ ᱠᱚ ᱤᱭᱟᱹ ᱟᱠᱟᱫ ᱠᱚᱣᱟ᱾ ᱟᱫᱚ 175 ᱡᱚᱱ ᱠᱚ ᱦᱟᱛᱟᱣᱮᱫ ᱠᱚᱣᱟ, ᱟᱨ ᱯᱚᱨᱤᱠᱠᱷᱟ ᱦᱩᱭᱩᱜ ᱠᱟᱱᱟ᱾ ᱧᱮᱞᱮᱫ ᱠᱚᱣᱟᱹᱧ ᱤᱧᱟᱹᱜ ᱠᱷᱚᱱᱟᱜ, BC ᱠᱷᱚᱱᱟᱜ, ᱢᱟᱱᱮ ᱯᱮᱭᱟ ᱥᱤᱴ ᱢᱮᱱᱟᱜ ᱟᱠᱟᱫᱟ᱾ ᱚᱸᱰᱮ 18 ᱡᱚᱱ ᱠᱚ ᱪᱟᱞᱟᱣ ᱠᱟᱱᱟ, 18 ᱡᱚᱱᱟᱜ ᱜᱮ ᱢᱤᱫᱴᱟᱝ ᱯᱟᱥ ᱵᱟᱹᱱᱩᱜᱼᱟ, ᱚᱞᱪᱤᱠᱤ ᱯᱟᱥ ᱵᱟᱹᱱᱩᱜᱼᱟ᱾ ᱦᱮᱸ ᱥᱮ? ᱩᱱᱠᱩ ᱠᱚ ᱞᱟᱹᱭᱟᱫ ᱠᱚᱣᱟ, ᱤᱱᱟᱹ ᱢᱟᱲᱟᱝ ᱨᱮ ᱟᱥᱮᱠᱟ ᱠᱷᱚᱱᱟᱜ ᱠᱚ ᱪᱟᱯ ᱞᱮᱫ ᱠᱚᱣᱟ, ᱟᱨ ᱮᱴᱟᱜ ᱥᱚᱝᱜᱚᱴᱷᱚᱱ ᱠᱷᱚᱱᱟᱜ ᱪᱟᱯ ᱞᱮᱫ ᱠᱚᱣᱟ ᱠᱚ᱾ ᱥᱟᱱᱛᱟᱲ ᱨᱚᱲ ᱦᱚᱸ ᱵᱟᱭ ᱵᱟᱲᱟᱭᱟ, ᱚᱞ ᱦᱚᱸ ᱵᱟᱭ ᱵᱟᱲᱟᱭᱟ᱾ ᱩᱱᱤ ᱯᱨᱟᱭᱢᱟᱨᱤ ᱢᱟᱥᱴᱟᱨ ᱠᱟᱱᱟᱭ, ᱚᱞ ᱪᱮᱫ ᱛᱮ ᱢᱟᱥᱴᱟᱨ ᱠᱟᱱᱟᱭ? ᱚᱞᱪᱤᱠᱤ ᱛᱮ᱾ ᱦᱮᱸ ᱥᱮ? ᱱᱚᱣᱟ ᱪᱤᱠᱟᱹᱛᱮ ᱦᱩᱭᱩᱜᱼᱟ ᱱᱚᱣᱟ ᱫᱚ? ᱟᱫᱚ ᱮᱱᱟᱱ ᱫᱚ ᱵᱟᱝ, ᱟᱢ ᱫᱚ ᱱᱤᱱᱟᱹᱜ ᱜᱟᱱ ᱱᱟᱢᱵᱟᱨ ᱮ ᱧᱟᱢ ᱞᱮᱠᱷᱟᱱ ᱜᱮ ᱦᱩᱭᱱᱟ᱾ ᱟᱫᱚ ᱱᱤᱛᱚᱜ ᱦᱚᱸ ᱱᱤᱝᱠᱟᱹᱱᱟᱜ ᱢᱟᱥᱴᱟᱨᱚᱜ ᱠᱟᱱᱟ ᱠᱚ, ᱩᱱᱠᱩᱣᱟᱜ ᱠᱳᱱᱳ ᱥᱟᱨᱴᱤᱯᱷᱤᱠᱮᱴ ᱵᱟᱹᱱᱩᱜ ᱛᱟᱠᱚᱣᱟ, ᱠᱳᱱᱳ ᱚᱞᱪᱤᱠᱤ ᱨᱮᱱᱟᱜ ᱥᱟᱨᱴᱤᱯᱷᱤᱠᱮᱴ ᱵᱟᱹᱱᱩᱜ ᱛᱟᱠᱚᱣᱟ, ᱚᱱᱠᱟᱱ ᱠᱚ ᱠᱚ ᱢᱟᱥᱴᱟᱨᱚᱜ ᱠᱟᱱᱟ᱾ ᱩᱱᱠᱩᱭ ᱞᱟᱹᱭ ᱟᱠᱚ ᱠᱟᱱᱟᱭ, ᱮᱭᱟ, ᱡᱟᱦᱟᱸ ᱞᱮᱠᱟᱛᱮ ᱢᱟᱨᱠ ᱯᱟᱥ ᱠᱟᱜ ᱯᱮ, ᱯᱟᱞᱮᱱ ᱚᱠᱟ ᱦᱤᱞᱳᱜ ᱪᱚᱝ ᱫᱚᱨᱠᱟᱨᱚᱜ ᱠᱟᱱ ᱜᱮᱭᱟ, ᱦᱮᱸ ᱥᱮ? ᱛᱚ ᱤᱱᱟᱹ ᱯᱚᱨᱤᱠᱠᱷᱟ ᱡᱚᱠᱷᱚᱱ ᱞᱟᱹᱭᱟᱫ ᱠᱚᱣᱟ ᱠᱚ, ᱩᱭᱫᱤᱱ ᱵᱟᱨᱥᱤᱧ ᱵᱷᱤᱛᱨᱤ ᱨᱮ ᱟᱯᱮᱭᱟᱜ ᱢᱤᱫᱴᱟᱝ ᱰᱚᱠᱩᱢᱮᱱᱴᱥ ᱩᱫᱩᱜ ᱯᱮ, ᱟᱯᱮ ᱯᱮ ᱯᱟᱥ ᱟᱠᱟᱫᱟ ᱢᱮᱱᱛᱮ ᱱᱚᱝᱠᱟᱱᱟᱜ ᱯᱨᱩᱯᱷ ᱩᱫᱩᱜ ᱯᱮ᱾ ᱚᱸᱰᱮ ᱵᱟᱨᱭᱟ ᱠᱤᱱ ᱦᱮᱡ ᱮᱱᱟ 18 ᱡᱚᱱ ᱢᱚᱫᱽᱫᱷᱮ ᱨᱮ, ᱦᱮᱸ ᱥᱮ, ᱤᱧ ᱴᱷᱮᱱ, ᱡᱮ ᱢᱟᱥᱴᱟᱨ ᱢᱚᱥᱟᱭ ᱢᱤᱫᱴᱟᱝ ᱧᱟᱢ ᱟᱹᱞᱤᱧ ᱢᱮ ᱯᱟᱥ, ᱚᱞᱪᱤᱠᱤ ᱯᱟᱥ᱾ ᱚᱠᱟ ᱠᱷᱚᱱᱟᱜ ᱤᱧ ᱧᱟᱢ ᱵᱮᱱᱟ? ᱢᱟᱱᱮ ᱡᱷᱟᱲᱜᱨᱟᱢ ᱠᱷᱚᱱᱟᱜ ᱧᱟᱢᱚᱜ ᱠᱟᱱᱟ, ᱢᱟᱱᱮ ᱫᱤᱥᱟ ᱢᱤᱫᱴᱟᱝ ᱥᱚᱝᱥᱛᱷᱟ, ᱚᱱᱟ ᱠᱷᱚᱱᱟᱜ 5000 ᱴᱟᱠᱟᱢ ᱮᱢ ᱞᱮᱠᱷᱟᱱ ᱟᱢ ᱮᱠᱫᱚᱢ 2 ᱥᱮᱨᱢᱟ ᱨᱮᱭᱟᱜ ᱵᱤᱮᱰ ᱴᱨᱮᱱᱤᱝ ᱨᱮᱭᱟᱜ ᱮᱠᱫᱚᱢ ᱥᱟᱨᱴᱤᱯᱷᱤᱠᱮᱴ, ᱮᱰᱢᱤᱥᱚᱱ ᱠᱚᱯᱤᱢ ᱧᱟᱢᱟ, 5000 ᱴᱟᱠᱟ ᱞᱟᱜᱟᱜᱼᱟ᱾ ᱢᱮᱱᱠᱷᱟᱱ 5000 ᱴᱟᱠᱟ ᱛᱮᱢ ᱮᱢ ᱞᱮᱠᱷᱟᱱ ᱦᱟᱱᱟ ᱨᱮᱢ ᱜᱟᱱᱟ, ᱚᱱᱠᱟ ᱫᱚ ᱠᱟᱛᱷᱟ ᱫᱚ ᱵᱟᱝ ᱠᱟᱱᱟ᱾ ᱢᱤᱫᱴᱟᱝ ᱯᱟᱥ ᱦᱮᱱᱟᱜᱼᱟ, ᱚᱱᱟᱢ ᱩᱫᱩᱜ ᱫᱟᱲᱮᱭᱟᱜᱼᱟ᱾ ᱛᱟᱦᱚᱞᱮ ᱵᱟᱹᱠᱤᱱ ᱥᱚᱢᱵᱷᱚᱵ ᱞᱮᱜᱼᱟ᱾ ᱟᱫᱚ ᱤᱱᱠᱟᱹ ᱠᱟᱛᱮ ᱢᱤᱫ ᱦᱚᱲ, ᱢᱟᱱᱮ ᱵᱟᱹᱵᱩᱨᱟᱢ ᱠᱤᱥᱠᱩ, ᱩᱱᱤ 8 ᱯᱟᱥ ᱨᱮᱭᱟᱜ ᱮ ᱤᱭᱟᱹ ᱠᱟᱫᱟᱭ, 8 ᱯᱟᱥ ᱨᱮᱱᱟᱜ ᱥᱟᱨᱴᱤᱯᱷᱤᱠᱮᱴ ᱮᱢ ᱫᱟᱲᱮᱭᱟᱠᱚᱣᱟᱭ᱾ ᱟᱫᱚ ᱩᱱᱤ ᱢᱮᱛᱟᱫᱮᱭᱟᱭ, ᱮᱢᱟᱫ ᱠᱤᱱᱟᱹᱭ᱾ ᱮᱢᱟᱫ ᱠᱤᱱ ᱠᱷᱟᱱ ᱩᱱᱠᱤᱱ ᱡᱟᱦᱟᱸᱭ ᱠᱚ ᱦᱩᱭᱮᱱ ᱛᱟᱹᱠᱤᱱ ᱜᱮᱭᱟ᱾ ᱦᱮᱸ, ᱛᱚ ᱦᱚᱸᱜᱼᱚ ᱱᱚᱝᱠᱟᱱᱟᱜ ᱚᱵᱚᱥᱛᱷᱟ᱾ ᱟᱵᱚ ᱢᱟᱫᱽᱫᱷᱚᱢᱤᱠ ᱯᱟᱥ ᱦᱮᱱᱟᱜ ᱠᱚᱣᱟ, ᱵᱤᱮ ᱯᱟᱥ ᱦᱮᱱᱟᱜ ᱠᱚᱣᱟ, ᱰᱷᱮᱨ ᱯᱟᱥ ᱦᱮᱱᱟᱜ ᱟᱠᱟᱫ ᱠᱚᱣᱟ, ᱟᱫᱚ ᱚᱞ ᱪᱤᱠᱤ ᱫᱚ ᱵᱟᱠᱚ ᱯᱟᱥ ᱟᱠᱟᱫᱟ᱾ ᱟᱵᱚ ᱮᱢᱚᱱ ᱢᱤᱫᱴᱟᱝ ᱨᱟᱱᱤᱵᱟᱸᱫᱷ ᱨᱮ ᱥᱟᱨᱠᱮᱞ ᱨᱮ ᱤᱧ ᱢᱟᱥᱴᱟᱨᱚᱜ ᱠᱟᱱ ᱛᱟᱦᱮᱸᱫ, ᱩᱱᱤ ᱢᱤᱫᱴᱟᱝ, ᱩᱱᱤ ᱯᱨᱟᱭᱢᱟᱨᱤ ᱢᱟᱥᱴᱟᱨ ᱠᱟᱱᱟᱭ᱾ ᱩᱱᱤ ᱞᱟᱹᱭᱮᱫᱼᱟᱭ, ᱤᱧ ᱫᱚ ᱚᱞ ᱪᱤᱠᱤ ᱫᱚ ᱵᱟᱹᱧ ᱯᱟᱲᱦᱟᱣ ᱠᱚᱣᱟ ᱟᱨ ᱤᱧ ᱨᱮᱱ ᱜᱤᱫᱽᱨᱟᱹ ᱦᱚᱸ ᱵᱟᱹᱧ ᱯᱟᱲᱦᱟᱣ ᱠᱚᱣᱟ᱾ ᱛᱟᱦᱚᱞᱮ ᱩᱱᱤᱭᱟᱜ ᱪᱮᱫ ᱞᱮᱠᱟ ᱩᱭᱦᱟᱹᱨ ᱛᱟᱦᱮᱸ? ᱦᱮᱸ ᱥᱮ? ᱛᱚ ᱱᱚᱜᱼᱚ ᱱᱚᱝᱠᱟᱱᱟᱜ ᱟᱵᱚ ᱱᱤᱛᱚᱜ ᱦᱚᱸ ᱮᱠᱫᱚᱢ ᱢᱟᱥᱴᱟᱨ, ᱟᱵᱚᱨᱮᱱ ᱟᱵᱚ ᱦᱚᱸ ᱦᱚᱲ ᱜᱮ ᱟᱹᱣᱨᱤ ᱠᱚ ᱤᱭᱟᱹᱜᱼᱟ, ᱢᱟᱱᱮ ᱮᱠᱷᱚᱱᱳ ᱟᱹᱣᱨᱤ ᱠᱚ ᱱᱚᱣᱟ ᱪᱮᱛᱟᱱ ᱨᱮ ᱟᱹᱣᱨᱤ ᱠᱚ ᱮᱠᱫᱚᱢ ᱠᱞᱤᱭᱟᱨ, ᱦᱮᱸ ᱥᱮ, ᱯᱚᱨᱤᱥᱠᱟᱨ ᱫᱚ ᱟᱹᱣᱨᱤᱭᱟᱜᱼᱟ᱾ ᱪᱮᱫ ᱦᱩᱭᱩᱜᱼᱟ ᱱᱚᱣᱟ ᱛᱮᱫᱚ?